ᱡᱟᱴᱟ ᱡᱟᱹᱴᱤᱜ ᱠᱟᱱᱟ ᱠᱚ, ᱫᱚᱢᱮ ᱦᱚᱲ ᱠᱚ ᱨᱟᱱ ᱢᱩᱨᱜᱟᱱᱮᱫ ᱠᱚᱣᱟ, ᱫᱚᱢᱮ ᱦᱚᱲ ᱠᱚ ᱵᱮᱥᱮᱫ ᱠᱚᱣᱟ, ᱫᱚᱢᱮ ᱵᱚᱸᱜᱟ ᱠᱚ ᱚᱰᱚᱠᱮᱫ ᱠᱚᱣᱟ, ᱫᱚᱢᱮ ᱵᱚᱸᱜᱟ ᱠᱚ ᱩᱯᱮᱞᱚᱜ ᱠᱟᱱᱟ ᱟᱵᱚ ᱟᱛᱳ ᱟᱛᱳ ᱨᱮ᱾ ᱧᱮᱞ ᱠᱚᱯᱮ, ᱥᱤᱵ ᱵᱚᱸᱜᱟ, ᱠᱟᱞᱤ ᱵᱚᱸᱜᱟ, ᱢᱚᱱᱚᱥᱟ ᱵᱚᱸᱜᱟ, ᱦᱟᱹᱲᱩ ᱵᱚᱸᱜᱟ, ᱫᱚᱢᱮ ᱠᱚ ᱩᱯᱮᱞᱚᱜ ᱠᱟᱱᱟ᱾ ᱟᱨ ᱱᱚᱣᱟ ᱠᱚᱨᱮ ᱥᱤᱠᱠᱷᱟ ᱫᱚ ᱟᱨᱚ ᱧᱟᱢᱚᱜ ᱠᱟᱱᱟ, ᱱᱚᱣᱟ ᱠᱚᱨᱮ ᱥᱤᱠᱠᱷᱟ ᱫᱚ ᱧᱟᱢᱚᱜ ᱠᱟᱱᱟ ᱞᱩᱜᱩ ᱵᱩᱨᱩ ᱨᱮ᱾ ᱞᱩᱜᱩ ᱵᱩᱨᱩ ᱨᱮ ᱱᱩᱠᱩ ᱩᱯᱟᱹᱥ ᱛᱤᱨᱟᱹᱥ ᱠᱟᱛᱮ ᱪᱟᱞᱟᱜ ᱢᱮ, ᱫᱷᱟᱨᱱᱟᱜ ᱢᱮ, ᱡᱚᱛᱚᱣᱟᱜ ᱮᱢ ᱧᱟᱢ ᱧᱟᱢᱟ ᱠᱩᱠᱢᱩ ᱛᱮ᱾ ᱟᱨ ᱦᱮᱡ ᱠᱟᱛᱮ ᱵᱟᱪᱷᱮ ᱱᱚᱰᱮ ᱨᱟᱱ ᱢᱩᱨᱜᱟᱱ ᱠᱚᱢᱮ ᱟᱨ ᱴᱟᱠᱟ ᱫᱚᱢᱮ ᱨᱳᱡᱽᱜᱟᱨ ᱯᱮ᱾ ᱱᱚᱠᱤ ᱞᱩᱜᱩ ᱵᱩᱨᱩ ᱨᱮ ᱥᱤᱠᱠᱷᱟ᱾ ᱟᱫᱚ ᱞᱩᱜᱩ ᱵᱩᱨᱩ ᱫᱚ ᱪᱮᱫ ᱢᱮᱰᱤᱠᱮᱞ ᱠᱚᱞᱮᱡᱽ ᱠᱟᱱᱟ ᱥᱮ ᱪᱮᱫ? ᱮ ᱰᱟᱠᱛᱟᱨ ᱵᱟᱹᱵᱩ, ᱰᱟᱠᱛᱟᱨ, ᱟᱯᱮ ᱰᱟᱠᱛᱟᱨ ᱵᱟᱹᱵᱩ ᱫᱚᱯᱮ ᱵᱚᱠᱟ ᱜᱮᱭᱟ, ᱟᱯᱮ ᱫᱚ ᱫᱚᱢᱮ ᱯᱮ ᱵᱚᱠᱟ ᱜᱮᱭᱟ, ᱦᱳᱭ ᱥᱮ? ᱟᱯᱮ ᱫᱚ ᱞᱟᱠᱷ ᱞᱟᱠᱷ ᱠᱳᱴᱤ ᱠᱳᱴᱤ ᱴᱟᱠᱟ ᱠᱷᱚᱨᱚᱪ ᱠᱟᱛᱮ MBBS ᱯᱮ ᱯᱟᱲᱦᱟᱜ ᱠᱟᱱᱟ, ᱦᱳᱭ ᱥᱮ? ᱟᱯᱮ ᱠᱷᱚᱡ ᱟᱨ ᱵᱚᱠᱟ ᱜᱮ ᱵᱟᱹᱱᱩᱜ ᱠᱚᱣᱟ᱾ ᱞᱩᱜᱩ ᱵᱩᱨᱩ ᱪᱟᱞᱟᱜ ᱯᱮ, ᱞᱩᱜᱩ ᱵᱩᱨᱩ, ᱚᱸᱰᱮ ᱪᱟᱞᱟᱣ ᱠᱟᱛᱮ ᱯᱮ ᱫᱷᱟᱨᱱᱟᱜᱼᱟ ᱥᱮ, ᱟᱡ ᱛᱮᱜᱮ ᱠᱩᱠᱢᱩ ᱛᱮ ᱡᱚᱛᱚᱣᱟᱜ ᱯᱮ ᱧᱟᱢᱟ᱾ ᱟᱨ ᱦᱮᱡ ᱠᱟᱛᱮ ᱵᱟᱪᱷᱟ ᱟᱛᱳ ᱚᱲᱟᱜ ᱨᱮ ᱨᱟᱱ ᱢᱩᱨᱜᱟᱱ ᱠᱚᱯᱮ, ᱫᱚᱢᱮ ᱴᱟᱠᱟ ᱯᱮ ᱨᱳᱡᱽᱜᱟᱨᱟ᱾ ᱵᱟᱲᱟᱭᱟᱯᱮ ᱥᱮ ᱱᱩᱠᱩ ᱚᱡᱷᱟ ᱥᱚᱠᱷᱟ ᱛᱤᱱᱟᱹᱜ ᱠᱚ ᱴᱟᱠᱟ ᱠᱚ ᱦᱟᱛᱟᱣ ᱠᱚᱣᱟ? 10,000, 20,000, 50,000 ᱴᱟᱠᱟ ᱠᱚ ᱦᱟᱛᱟᱣ ᱠᱚᱣᱟ᱾ ᱡᱮ ᱦᱚᱞᱟ ᱫᱚ ᱵᱟᱯᱞᱟ ᱚᱲᱟᱜ ᱛᱟᱦᱮᱸ ᱞᱮᱱᱟ, ᱦᱳᱭ ᱥᱮ? ᱟᱯᱮᱧ ᱧᱮᱞ ᱞᱮᱫ ᱯᱮᱭᱟ, ᱟᱯᱮ ᱟᱭᱢᱟ ᱢᱟᱹᱭ ᱛᱮᱠᱚ ᱯᱮ ᱪᱟᱞᱟᱜ ᱠᱟᱱᱟ ᱥᱤᱵᱟᱜ ᱚᱲᱟᱜ᱾ ᱢᱚᱡᱽ ᱜᱮ ᱥᱟᱹᱲᱤ ᱥᱟᱭᱟᱣ ᱠᱟᱱᱟ ᱯᱮ, ᱡᱟᱹᱠᱤᱴ, ᱦᱚᱨᱟᱥᱤ ᱱᱟᱹᱠᱤᱡ, ᱦᱮᱢᱟᱱᱤ ᱯᱟᱣᱰᱟᱨ, ᱴᱷᱚᱴ ᱯᱟᱞᱤᱥ, ᱱᱚᱠ ᱯᱟᱞᱤᱥ, ᱟᱨ ᱢᱚᱡᱽ ᱜᱮ ᱛᱤ ᱨᱮᱯᱮ ᱥᱮᱯᱮᱧ ᱟᱠᱟᱫᱟ ᱜᱩᱲ, ᱛᱟᱵᱮᱱ, ᱠᱚᱞᱟ ᱵᱟᱛᱟᱥᱟ, ᱟᱨ ᱪᱷᱮᱢᱮᱠ ᱪᱷᱮᱢᱮᱠ ᱫᱮᱢᱮᱠ ᱫᱮᱢᱮᱠ ᱯᱮ ᱪᱟᱞᱟᱜ ᱠᱟᱱᱟ ᱠᱩᱞᱦᱤ ᱠᱩᱞᱦᱤ ᱛᱮ᱾ ᱦᱚᱞᱟ ᱫᱚ ᱵᱟᱯᱞᱟ ᱚᱲᱟᱜ ᱛᱟᱦᱮᱸ ᱞᱮᱱᱟ, ᱦᱳᱭ ᱥᱮ? ᱦᱚᱞᱟ ᱫᱚ ᱥᱤᱵᱟᱜ ᱵᱟᱯᱞᱟ ᱛᱟᱦᱮᱸ ᱞᱮᱱᱟ᱾ ᱦᱮᱸ ᱢᱟᱹᱭ, ᱟᱯᱮᱧ ᱧᱮᱞ ᱞᱮᱫ ᱯᱮᱭᱟ, ᱟᱯᱮ ᱟᱭᱢᱟ ᱢᱟᱹᱭ ᱛᱮᱠᱚ ᱯᱮ ᱪᱟᱞᱟᱜ ᱠᱟᱱᱟ ᱥᱤᱵᱟᱜ ᱚᱲᱟᱜ᱾ ᱢᱚᱡᱽ ᱜᱮ ᱥᱟᱹᱲᱤ ᱥᱟᱭᱟᱣ ᱠᱟᱱᱟ ᱯᱮ, ᱡᱟᱹᱠᱤᱴ, ᱦᱚᱨᱟᱥᱤ ᱱᱟᱹᱠᱤᱡ, ᱦᱮᱢᱟᱱᱤ ᱯᱟᱣᱰᱟᱨ, ᱴᱷᱚᱴ ᱯᱟᱞᱤᱥ, ᱱᱚᱠ ᱯᱟᱞᱤᱥ, ᱟᱨ ᱢᱚᱡᱽ ᱜᱮ ᱛᱤ ᱨᱮᱯᱮ ᱥᱮᱯᱮᱧ ᱟᱠᱟᱫᱟ ᱜᱩᱲ, ᱛᱟᱵᱮᱱ, ᱠᱚᱞᱟ ᱵᱟᱛᱟᱥᱟ, ᱟᱨ ᱪᱷᱮᱢᱮᱠ ᱪᱷᱮᱢᱮᱠ ᱫᱮᱢᱮᱠ ᱫᱮᱢᱮᱠ ᱯᱮ ᱪᱟᱞᱟᱜ ᱠᱟᱱᱟ ᱠᱩᱞᱦᱤ ᱠᱩᱞᱦᱤ ᱛᱮ᱾ ᱦᱳᱭ, ᱦᱚᱞᱟ ᱫᱚ ᱟᱭᱢᱟ ᱯᱮ ᱨᱟᱹᱥᱠᱟᱹ ᱠᱮᱫᱟ ᱵᱟᱯᱞᱟ ᱚᱲᱟᱜ ᱨᱮ᱾ ᱛᱮ ᱢᱟᱹᱭ, ᱟᱯᱮ ᱫᱚ ᱱᱮᱣᱛᱟ ᱞᱮᱫ ᱯᱮᱭᱟᱭ, ᱤᱧ ᱫᱚ ᱵᱟᱭ ᱱᱮᱣᱛᱟ ᱞᱮᱫᱤᱧᱟ᱾ ᱤᱧ ᱡᱩᱫᱤ ᱱᱮᱣᱛᱟᱧ ᱜᱮᱭᱟ ᱥᱮ, ᱤᱧ ᱥᱮᱱ ᱜᱚᱫ ᱠᱮᱭᱟᱹᱧ ᱟᱨ ᱫᱚᱝ ᱤᱧ ᱥᱮᱨᱮᱧ ᱠᱮᱭᱟ ᱢᱤᱫᱴᱟᱝ᱾ ᱤᱧ ᱵᱟᱲᱟᱭᱟᱹᱧ᱾ ᱪᱷᱟᱢᱰᱟ ᱞᱟᱛᱟᱨ ᱨᱮ ᱛᱚᱠᱚᱭ ᱥᱮᱨᱮᱧ ᱞᱮᱫᱟᱭ ᱥᱮᱨᱢᱟ ᱥᱤᱨᱡᱚᱱ, ᱛᱚᱠᱚᱭ ᱥᱮᱨᱮᱧ ᱞᱮᱫᱟᱭ ᱥᱮᱨᱢᱟ ᱥᱤᱨᱡᱚᱱ᱾ ᱫᱩᱯᱩᱝ ᱰᱩᱯᱩᱝ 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 ᱫᱩᱯᱩᱝ ᱫᱩᱯᱩᱝ᱾ ᱦᱮᱸ ᱥᱮ? ᱟᱯᱮ ᱫᱚ ᱫᱚᱢᱮ ᱦᱚᱞᱟ ᱫᱚᱯᱮ ᱨᱟᱹᱥᱠᱟᱹ ᱡᱚᱝ ᱮᱱᱟ, ᱫᱚᱢᱮ ᱫᱚᱝ ᱯᱮ ᱮᱱᱮᱡ ᱮᱱᱟ, ᱵᱤᱨᱟᱴ ᱵᱮᱯᱟᱨ, ᱫᱟᱨᱩᱱ ᱯᱮ ᱨᱟᱹᱥᱠᱟᱹ ᱵᱷᱳᱜᱽ ᱠᱮᱫᱟ, ᱦᱮᱸ ᱥᱮ ᱢᱟᱹᱭ ᱛᱟᱠᱚ? ᱢᱟᱹᱭ ᱛᱟᱠᱚᱧ ᱢᱮᱛᱟ ᱯᱮ ᱠᱟᱱᱟ, ᱟᱯᱮ ᱤᱧ ᱡᱩᱫᱤ ᱱᱮᱣᱛᱟᱧ ᱠᱮᱭᱟ, ᱤᱧ ᱦᱚᱸᱧ ᱥᱮᱱ ᱠᱚᱜ ᱠᱮᱭᱟ ᱟᱯᱮ ᱥᱟᱶᱛᱮ, ᱦᱮᱸ ᱥᱮ? ᱟᱪᱪᱷᱟ, ᱢᱟᱹᱭ ᱛᱟᱠᱚᱧ ᱠᱩᱞᱤ ᱯᱮᱭᱟ, ᱟᱯᱮ ᱚᱠᱟ ᱠᱷᱚᱡ ᱵᱟᱹᱦᱩ ᱫᱚᱭ ᱟᱹᱜᱩ ᱠᱮᱫᱮᱭᱟ? ᱚᱠᱟ ᱟᱹᱛᱩ ᱠᱷᱚᱡ? ᱟᱪᱪᱷᱟ, ᱟᱡ ᱮ ᱵᱟᱯᱞᱟᱭᱮᱱᱟ ᱥᱮ ᱟᱡ ᱨᱮᱱ ᱦᱚᱯᱚᱱ ᱛᱮᱫ ᱨᱮ ᱵᱟᱯᱞᱟ ᱛᱟᱦᱮᱸ ᱞᱮᱱ ᱛᱟᱭᱟ ᱥᱮ ᱟᱡ ᱨᱮᱱ ᱜᱚᱲᱚᱢ ᱠᱚᱲᱟ ᱛᱮᱫ ᱨᱮ ᱵᱟᱯᱞᱟ? ᱚᱠᱚᱭ ᱵᱟᱯᱞᱟ ᱠᱮᱫᱮᱭᱟ? ᱮᱛᱮ ᱢᱟᱹᱭ, ᱟᱯᱮ ᱞᱟᱹᱭ ᱯᱮ᱾ ᱟᱪᱪᱷᱟ, ᱦᱚᱞᱟ ᱫᱚ ᱪᱮᱫ ᱫᱩᱣᱟᱹᱨ ᱞᱮᱵᱮᱫ ᱛᱟᱦᱮᱸ ᱞᱮᱱᱟ ᱥᱮ ᱦᱚᱞᱟ ᱜᱮ ᱪᱷᱟᱢᱰᱟ ᱢᱟᱰᱣᱟ ᱥᱮ ᱦᱚᱞᱟ ᱜᱮ? ᱟᱪᱪᱷᱟ, ᱵᱟᱹᱵᱩ ᱛᱮᱠᱚ, ᱟᱯᱮ ᱫᱚ ᱵᱟᱹᱨᱭᱟᱹᱛᱚᱜ ᱯᱮ ᱥᱮᱱ ᱞᱮᱱᱟ ᱥᱮ ᱵᱟᱝ? ᱟᱯᱮ ᱫᱚᱯᱮ ᱥᱮᱱ ᱞᱮᱱᱟ ᱥᱮ ᱵᱟᱝ ᱵᱟᱹᱨᱭᱟᱹᱛᱚᱜ? ᱤᱧ ᱫᱚ ᱠᱟᱨᱚᱱ ᱵᱟᱹᱧ ᱵᱩᱡᱽ ᱴᱷᱤᱠ ᱫᱟᱲᱮᱜ ᱠᱟᱱᱟ, ᱚᱱᱟᱛᱮ ᱟᱯᱮᱧ ᱠᱩᱞᱤ ᱡᱚᱝᱚᱜ ᱠᱟᱱᱟ᱾ ᱟᱯᱮ ᱱᱚᱣᱟ ᱨᱮᱭᱟᱜ ᱛᱮᱞᱟ ᱞᱟᱹᱭ ᱦᱩᱭᱩᱜ ᱛᱟᱯᱮᱭᱟ᱾ ᱟᱯᱮ ᱞᱟᱹᱭ ᱯᱮ, ᱢᱟᱹᱭ ᱛᱮᱠᱚ᱾ ᱟᱪᱪᱷᱟ, ᱟᱯᱮ ᱫᱚ ᱥᱤᱵ ᱨᱮᱱ ᱚᱠᱟ ᱞᱮᱠᱟᱱ ᱯᱮᱲᱟ ᱠᱟᱱᱟ ᱯᱮ? ᱟᱯᱮ ᱫᱚ ᱠᱳᱱᱳ ᱵᱷᱟᱭ ᱵᱷᱟᱭᱟᱫᱤ ᱠᱟᱱᱟ ᱯᱮ, ᱥᱮ ᱟᱛᱳ ᱥᱟᱹᱜᱟᱹᱭ ᱯᱮᱲᱟ ᱠᱟᱱᱟ ᱯᱮ, ᱥᱮ ᱢᱤᱫ ᱢᱤᱛᱟᱱ ᱯᱮᱲᱟ ᱠᱟᱱᱟ ᱯᱮ? ᱞᱟᱹᱭ ᱯᱮ, ᱞᱟᱹᱭ ᱦᱩᱭᱩᱜ ᱛᱟᱯᱮᱭᱟ᱾ ᱵᱮᱥ ᱠᱟᱛᱮ ᱩᱭᱦᱟᱹᱨ ᱛᱤᱧ ᱯᱮ᱾ ᱟᱨ ᱮᱠᱷᱮᱱ ᱟᱯᱮ ᱚᱞᱚᱜ ᱠᱩᱲᱤ ᱠᱚ ᱠᱟᱱᱟ ᱯᱮ, ᱠᱚᱲᱟ ᱠᱚ ᱠᱟᱱᱟ ᱯᱮ, ᱟᱯᱮ ᱫᱚ ᱱᱤᱥᱪᱚᱭ ᱟᱯᱮ ᱫᱚ ᱱᱟᱜᱟᱢ ᱯᱮ ᱵᱩᱡᱽ ᱟᱠᱟᱫᱟ, ᱱᱤᱥᱪᱚᱭ ᱤᱛᱤᱦᱟᱥ ᱯᱮ ᱵᱟᱰᱟᱭᱟ, ᱱᱤᱥᱪᱚᱭ ᱵᱤᱜᱽᱜᱟᱱ ᱯᱮ ᱵᱩᱡᱟ᱾ ᱟᱯᱮ ᱞᱟᱹᱭ ᱯᱮ ᱱᱚᱣᱟ ᱠᱟᱛᱷᱟ, ᱞᱟᱹᱭ ᱦᱩᱭᱩᱜ ᱛᱟᱯᱮᱭᱟ᱾ ᱚᱠᱚᱭ ᱥᱮᱨᱮᱧ ᱞᱮᱫᱟᱭ ᱥᱮᱨᱢᱟ ᱥᱤᱨᱡᱚᱱ, ᱰᱩᱯᱩᱝ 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 ᱰᱟᱰᱟ ᱰᱩᱯᱩᱝ᱾ ᱫᱚᱢᱮ ᱯᱮ ᱮᱱᱮᱡ ᱥᱮᱨᱮᱧ ᱱᱟ, ᱦᱮᱸ ᱥᱮ? ᱟᱪᱪᱷᱟ, ᱥᱤᱵᱟᱜ ᱚᱲᱟᱜ ᱫᱚ ᱚᱠᱟᱨᱮ ᱠᱟᱱ ᱛᱟᱭᱟ ᱢᱟᱹᱭ? ᱚᱠᱟ ᱟᱛᱳ ᱨᱮ? ᱪᱮᱫ ᱞᱮᱠᱟᱭ ᱡᱚᱢ ᱧᱩ ᱦᱚᱪᱚ ᱠᱮᱫ ᱯᱮᱭᱟ ᱦᱚᱞᱟ? ᱪᱮᱫ ᱠᱚᱭ ᱡᱚᱢ ᱧᱩ ᱦᱚᱪᱚ ᱠᱮᱫ ᱯᱮᱭᱟ? ᱵᱩᱡᱷᱟᱹᱣ ᱯᱮ, ᱵᱮᱥ ᱠᱟᱛᱮ ᱵᱩᱡᱷᱟᱹᱣ ᱯᱮ᱾ ᱟᱨᱚ ᱱᱤᱛᱚᱜ ᱛᱚ ᱧᱮᱞ ᱧᱟᱢᱚᱜ ᱠᱟᱱᱟ, ᱟᱵᱚ ᱟᱛᱳ ᱟᱛᱳ ᱟᱭᱢᱟ ᱵᱚᱸᱜᱟ ᱠᱚ ᱩᱯᱮᱞᱚᱜ ᱠᱟᱱᱟ, ᱟᱭᱢᱟ ᱥᱚᱠᱷᱟ ᱥᱚᱠᱷᱤᱱ ᱡᱟᱴᱟ ᱡᱟᱴᱤᱜ ᱠᱟᱱᱟ ᱠᱚ, ᱫᱚᱢᱮ ᱦᱚᱲ ᱠᱚ ᱨᱟᱱ ᱢᱩᱨᱜᱟᱱᱮᱫ ᱠᱚᱣᱟ, ᱫᱚᱢᱮ ᱦᱚᱲ ᱠᱚ ᱵᱮᱥᱮᱫ ᱠᱚᱣᱟ, ᱫᱚᱢᱮ ᱵᱚᱸᱜᱟ ᱠᱚ ᱚᱰᱚᱠᱮᱫ ᱠᱚᱣᱟ, ᱫᱚᱢᱮ ᱵᱚᱸᱜᱟ ᱠᱚ ᱩᱯᱮᱞᱚᱜ ᱠᱟᱱᱟ ᱟᱵᱚ ᱟᱛᱳ ᱟᱛᱳ ᱨᱮ᱾ ᱧᱮᱞ ᱠᱚᱯᱮ, ᱥᱤᱵ ᱵᱚᱸᱜᱟ, ᱠᱟᱞᱤ ᱵᱚᱸᱜᱟ, ᱢᱚᱱᱚᱥᱟ ᱵᱚᱸᱜᱟ, ᱦᱟᱹᱲᱩ ᱵᱚᱸᱜᱟ, ᱫᱚᱢᱮ ᱠᱚ ᱩᱯᱮᱞᱚᱜ ᱠᱟᱱᱟ᱾ ᱟᱨ ᱱᱚᱣᱟ ᱠᱚᱨᱮ ᱥᱤᱠᱠᱷᱟ ᱫᱚ ᱟᱨᱚ ᱧᱟᱢᱚᱜ ᱠᱟᱱᱟ, ᱱᱚᱣᱟ ᱠᱚᱨᱮ ᱥᱤᱠᱠᱷᱟ ᱫᱚ ᱧᱟᱢᱚᱜ ᱠᱟᱱᱟ ᱞᱩᱜᱩ ᱵᱩᱨᱩ ᱨᱮ᱾ ᱵᱩᱡᱷᱟᱹᱣ ᱫᱟᱯᱮ? ᱞᱩᱜᱩ ᱵᱩᱨᱩ ᱨᱮ ᱱᱩᱠᱤ ᱩᱯᱟᱹᱥ ᱛᱤᱨᱟᱹᱥ ᱠᱟᱛᱮ ᱪᱟᱞᱟᱜ ᱢᱮ, ᱫᱷᱟᱨᱱᱟᱜ ᱢᱮ, ᱡᱚᱛᱚᱣᱟᱜ ᱮᱢ ᱧᱟᱢᱟ ᱠᱩᱠᱢᱩ ᱛᱮ᱾ ᱟᱨ ᱦᱮᱡ ᱠᱟᱛᱮ ᱵᱟᱪᱷᱮ ᱱᱚᱰᱮ ᱨᱟᱱ ᱢᱩᱨᱜᱟᱱ ᱠᱚᱢᱮ ᱟᱨ ᱴᱟᱠᱟ ᱫᱚᱢᱮ ᱨᱳᱡᱽᱜᱟᱨ ᱯᱮ᱾ ᱤᱧ ᱫᱚ ᱠᱤᱱᱛᱩ ᱞᱩᱜᱩ ᱵᱩᱨᱩ, ᱞᱩᱜᱩ ᱟᱭᱳ, ᱞᱩᱜᱩ ᱵᱟᱵᱟ ᱫᱚ ᱵᱟᱹᱧ ᱱᱤᱱᱫᱟ ᱪᱚᱨᱪᱟᱭᱮᱫ ᱠᱤᱱᱟ, ᱠᱟᱨᱚᱱ ᱡᱟᱦᱟᱸᱧ ᱟᱸᱡᱚᱢ ᱮᱫᱟ ᱚᱱᱟ ᱠᱟᱛᱷᱟᱧ ᱞᱟᱹᱭ ᱮᱫᱟ᱾ ᱱᱩᱠᱤᱱ ᱞᱩᱜᱩ ᱵᱩᱨᱩ ᱨᱮ ᱥᱤᱠᱠᱷᱟ᱾ ᱟᱫᱚ ᱞᱩᱜᱩ ᱵᱩᱨᱩ ᱫᱚ ᱪᱮᱫ ᱢᱮᱰᱤᱠᱮᱞ ᱠᱚᱞᱮᱡᱽ ᱠᱟᱱᱟ ᱥᱮ ᱪᱮᱫ? ᱮ ᱰᱟᱠᱛᱟᱨ ᱵᱟᱹᱵᱩ, ᱟᱯᱮ ᱰᱟᱠᱛᱟᱨ ᱵᱟᱹᱵᱩ ᱫᱚᱯᱮ ᱵᱚᱠᱟ ᱜᱮᱭᱟ, ᱟᱯᱮ ᱫᱚ ᱫᱚᱢᱮ ᱯᱮ ᱵᱚᱠᱟ ᱜᱮᱭᱟ, ᱦᱳᱭ ᱥᱮ? ᱟᱯᱮ ᱫᱚ ᱞᱟᱠᱷ ᱞᱟᱠᱷ ᱠᱳᱴᱤ ᱠᱳᱴᱤ ᱴᱟᱠᱟ ᱠᱷᱚᱨᱚᱪ ᱠᱟᱛᱮ MBBS ᱯᱮ ᱯᱟᱲᱦᱟᱜ ᱠᱟᱱᱟ, ᱦᱳᱭ ᱥᱮ? ᱟᱯᱮ ᱠᱷᱚᱱ ᱟᱨ ᱵᱚᱠᱟ ᱜᱮ ᱵᱟᱹᱱᱩᱜ ᱠᱚᱣᱟ᱾ ᱞᱩᱜᱩ ᱵᱩᱨᱩ ᱪᱟᱞᱟᱜ ᱯᱮ, ᱞᱩᱜᱩ ᱵᱩᱨᱩ, ᱚᱸᱰᱮ ᱪᱟᱞᱟᱣ ᱠᱟᱛᱮ ᱯᱮ ᱫᱷᱟᱨᱱᱟᱜᱼᱟ ᱥᱮ, ᱟᱡ ᱛᱮᱜᱮ ᱠᱩᱠᱢᱩ ᱛᱮ ᱡᱚᱛᱚᱣᱟᱜ ᱯᱮ ᱧᱟᱢᱟ᱾ ᱟᱨ ᱦᱮᱡ ᱠᱟᱛᱮ ᱵᱟᱪᱷᱟ ᱟᱛᱳ ᱚᱲᱟᱜ ᱨᱮ ᱨᱟᱱ ᱢᱩᱨᱜᱟᱱ ᱠᱚᱯᱮ, ᱫᱚᱢᱮ ᱴᱟᱠᱟ ᱯᱮ ᱨᱳᱡᱽᱜᱟᱨᱟ᱾ ᱵᱟᱲᱟᱭᱟᱯᱮ ᱥᱮ ᱱᱩᱠᱩ ᱚᱡᱷᱟ ᱥᱚᱠᱷᱟ ᱛᱤᱱᱟᱹᱜ ᱠᱚ ᱴᱟᱠᱟ ᱠᱚ ᱦᱟᱛᱟᱣ ᱠᱚᱣᱟ? 10,000, 20,000, 50,000 ᱴᱟᱠᱟ ᱠᱚ ᱦᱟᱛᱟᱣ ᱠᱚᱣᱟ᱾ ᱧᱮᱞ ᱯᱮ, ᱟᱨ ᱟᱯᱮ ᱫᱚ ᱰᱟᱠᱛᱟᱨ ᱛᱤᱱᱟᱹᱜ ᱯᱮ ᱦᱟᱛᱟᱣᱮᱫ ᱠᱚᱣᱟ? 50 ᱴᱟᱠᱟ, 200 ᱴᱟᱠᱟ, 400 ᱴᱟᱠᱟ᱾ ᱵᱚᱠᱟ ᱜᱮᱭᱟ ᱯᱮ᱾ ᱵᱩᱡᱷᱟᱹᱣ ᱫᱟᱯᱮ? ᱵᱮᱥ ᱠᱟᱛᱮ ᱩᱭᱦᱟᱹᱨ ᱯᱮ, ᱵᱮᱥ ᱠᱟᱛᱮ ᱵᱩᱡᱽ ᱯᱮ᱾ ᱟᱯᱮ ᱢᱟᱹᱭ ᱛᱟᱠᱚᱧ ᱢᱮᱛᱟ ᱯᱮ ᱟᱨ ᱵᱟᱹᱵᱩ ᱛᱟᱠᱚ, ᱱᱚᱜᱼᱚᱭ ᱡᱮ ᱟᱯᱮ ᱫᱚ ᱥᱤᱵ ᱚᱲᱟᱜ ᱨᱮ ᱦᱮᱡ ᱥᱮᱱ ᱢᱮᱱᱟᱜ ᱛᱟᱯᱮᱭᱟ, ᱟᱯᱮ ᱫᱚ ᱩᱱᱤ ᱨᱮᱱ ᱵᱷᱟᱭ ᱥᱮ ᱵᱷᱟᱭᱭᱟᱛ ᱠᱟᱱᱟ ᱯᱮ, ᱵᱟᱹᱧ ᱵᱩᱡᱽ ᱫᱟᱲᱮᱜ ᱠᱟᱱᱟ᱾ ᱛᱚ ᱞᱟᱹᱭᱟᱹᱧ ᱯᱮ, ᱪᱮᱫ ᱞᱮᱠᱟᱱ ᱯᱮᱲᱟ ᱠᱟᱱᱟ ᱯᱮ? ᱟᱨ ᱦᱚᱞᱟ ᱫᱚᱯᱮ ᱵᱟᱯᱞᱟ ᱯᱮ ᱪᱟᱞᱟᱣ ᱞᱮᱱᱟ, ᱵᱟᱯᱞᱟ ᱚᱲᱟᱜ, ᱥᱩᱱᱩᱢ ᱥᱟᱥᱟᱝ ᱯᱮ ᱚᱡᱚᱜ ᱠᱮᱫᱮᱭᱟ, ᱛᱷᱩᱵᱲᱟ ᱯᱮ ᱜᱤᱰᱤ ᱠᱮᱫᱟ, ᱦᱮᱸ, ᱛᱷᱩᱵᱲᱟ ᱯᱮ ᱡᱚᱢ ᱦᱚᱪᱚ ᱠᱮᱫᱮᱭᱟ, ᱦᱳᱭ ᱥᱮ? ᱛᱚ ᱚᱠᱟ ᱴᱷᱮᱡ ᱥᱩᱱᱩᱢ ᱥᱟᱥᱟᱝ ᱫᱚᱯᱮ ᱚᱡᱚᱜ ᱟᱫᱮᱭᱟ? ᱵᱚᱦᱚᱜ ᱛᱤ ᱡᱟᱸᱜᱟ ᱨᱮ? ᱟᱨᱚ ᱠᱚ ᱢᱮᱱᱟ ᱡᱮ ᱥᱤᱵᱚ ᱞᱤᱝᱜᱚ, ᱥᱮ ᱚᱱᱟ ᱞᱤᱝᱜᱚ ᱢᱟᱱᱮ ᱫᱚ ᱤᱧ ᱫᱚ ᱥᱟᱱᱛᱟᱲ ᱛᱮᱫᱚ ᱵᱟᱹᱧ ᱵᱩᱡᱟ᱾ ᱚᱱᱟ ᱫᱚ ᱪᱮᱫ ᱠᱟᱱᱟ ᱵᱟᱹᱧ ᱵᱩᱡᱟ, ᱥᱮ ᱚᱠᱟ ᱴᱷᱮᱡ ᱯᱮ ᱚᱡᱚᱜ ᱠᱮᱫᱮᱭᱟ, ᱥᱮ ᱚᱱᱟ ᱞᱤᱝᱜᱚ ᱨᱮᱯᱮ ᱚᱡᱚᱜ ᱟᱫᱮ? ᱮᱠᱷᱮᱱ ᱢᱟᱹᱭ ᱛᱮᱜᱮ ᱛᱚ ᱯᱮ ᱪᱟᱞᱟᱣ ᱞᱮᱱᱟ ᱡᱚᱛᱚ, ᱦᱮᱸ ᱥᱮ? ᱩᱭᱦᱟᱹᱨ ᱯᱮ ᱵᱮᱥ ᱠᱟᱛᱮ᱾ ᱛᱟᱦᱟᱨᱤ ᱛᱟᱨᱮ ᱱᱟᱱᱟ ᱛᱟᱨᱱᱟ, ᱛᱟᱦᱟᱨᱤ ᱛᱟᱨᱮ ᱰᱩᱠᱩᱢ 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 ᱰᱩᱠᱩᱢ᱾ ᱵᱮᱥ ᱠᱟᱛᱮ ᱵᱩᱡᱽ ᱯᱮ ᱢᱟᱹᱭ ᱛᱟᱠᱚ, ᱚᱠᱟ ᱴᱷᱮᱡ ᱥᱩᱱᱩᱢ ᱫᱚᱯᱮ ᱚᱡᱚᱜ ᱟᱫᱮᱭᱟ, ᱥᱩᱱᱩᱢ ᱥᱟᱥᱟᱝ? ᱟᱯᱮ ᱫᱚ ᱮᱠᱷᱮᱱ ᱚᱞᱚᱜ ᱠᱩᱲᱤ ᱠᱚ ᱠᱟᱱᱟ ᱯᱮ, ᱠᱚᱲᱟ ᱠᱚ ᱠᱟᱱᱟ ᱯᱮ, ᱟᱯᱮ ᱫᱚ ᱥᱤᱠᱠᱷᱤᱛᱚ ᱠᱚᱲᱟ ᱠᱩᱲᱤ ᱠᱟᱱᱟ ᱯᱮ᱾ ᱤᱧ ᱫᱚ ᱥᱟᱫᱷᱟᱨᱚᱱ ᱵᱚᱠᱟ ᱥᱚᱠᱟ ᱦᱚᱲ ᱠᱟᱹᱱᱟᱹᱧ᱾ ᱟᱯᱮ ᱫᱚ ᱱᱤᱥᱪᱚᱭ ᱯᱮ ᱵᱩᱡᱽ ᱟᱠᱟᱫᱟ, ᱟᱯᱮ ᱤᱛᱤᱦᱟᱥ ᱯᱮ ᱵᱩᱡᱽ ᱟᱠᱟᱫᱟ, ᱱᱟᱜᱟᱢ ᱯᱮ ᱵᱩᱡᱽ ᱟᱠᱟᱫᱟ, ᱟᱯᱮ ᱵᱤᱜᱽᱜᱟᱱ ᱯᱮ ᱵᱩᱡᱽ ᱮᱫᱟ, ᱥᱚᱢᱟᱡᱽ ᱯᱮ ᱵᱩᱡᱽ ᱟᱠᱟᱫᱟ, ᱦᱮᱸ ᱥᱮ? ᱱᱚᱣᱟ ᱞᱟᱹᱭ ᱯᱮ, ᱛᱮᱞᱟ ᱮᱢᱟᱜ ᱯᱮ, ᱵᱩᱡᱷᱟᱹᱣ ᱯᱮ ᱵᱮᱥ ᱠᱟᱛᱮ᱾ ᱟᱯᱮ ᱫᱚ ᱪᱮᱫ ᱤᱧ ᱵᱩᱡᱷᱟᱹᱣ ᱯᱮ? ᱥᱤᱠᱠᱷᱤᱛᱚ ᱦᱚᱲ, ᱡᱚᱛᱚ ᱠᱤᱪᱷᱩ ᱯᱮ ᱵᱟᱰᱟᱭᱟ᱾ ᱦᱳᱭ, ᱞᱟᱹᱭ ᱯᱮ ᱢᱟ, ᱞᱟᱹᱭ ᱯᱮ᱾